ᱥᱤᱠᱠᱷᱟᱢ ᱠᱷᱚᱡᱚᱜ ᱠᱷᱟᱡ ᱡᱮᱞ ᱨᱮᱢ ᱪᱟᱞᱟᱜᱼᱟ, ᱠᱩᱢᱵᱽᱲᱩᱭ ᱠᱷᱟᱡ ᱟᱢ ᱫᱚ ᱟᱢ ᱢᱚᱡᱽ ᱜᱮ ᱥᱚᱢᱟᱫᱷᱟᱱ ᱮᱢ ᱧᱟᱢᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱱᱚᱣᱟ ᱜᱚᱱᱚᱛᱟᱱᱛᱨᱤᱠ ᱫᱤᱥᱚᱢ ᱨᱮ ᱡᱟᱦᱟᱸ ᱥᱤᱠᱠᱷᱟᱢ ᱠᱷᱚᱡᱚᱜ ᱠᱟᱱᱟ, ᱡᱟᱦᱟᱸ ᱥᱟᱥᱛᱷᱚᱢ ᱠᱷᱚᱡᱚᱜ ᱠᱟᱱᱟ, ᱚᱱᱟ ᱠᱷᱚᱡ ᱢᱟᱨᱟᱝ ᱠᱟᱛᱷᱟ ᱟᱢ ᱥᱟᱱᱛᱟᱞᱤ ᱮᱰᱩᱠᱮᱥᱚᱱ ᱵᱳᱨᱰ ᱮᱢ ᱠᱷᱚᱡᱚᱜ ᱠᱟᱱᱟ, ᱚᱱᱟ ᱠᱷᱟᱹᱛᱤᱨ ᱟᱢ ᱴᱟᱨᱜᱮᱴᱞᱤ ᱡᱮᱵᱷᱟᱵᱮ ᱩᱱ ᱦᱤᱞᱳᱜ ᱯᱩᱞᱤᱥ ᱮᱠᱫᱚᱢ ᱵᱟᱨ ᱵᱟᱨ ᱞᱟᱴᱷᱤ ᱪᱟᱨᱡᱽ ᱡᱳᱨᱯᱩᱨᱵᱚᱠ, ᱯᱩᱞᱤᱥ ᱠᱷᱚᱡ ᱦᱚᱸ ᱟᱭᱢᱟ ᱡᱤᱱᱤᱥ ᱤᱧ ᱧᱮᱞ ᱟᱠᱟᱫᱟ᱾ ᱩᱱ ᱦᱤᱞᱳᱜ ᱟᱭᱢᱟ ᱫᱚ ᱯᱩᱞᱤᱥ ᱵᱟᱠᱚ ᱛᱟᱦᱮᱸ ᱠᱟᱱᱟ, ᱡᱟᱦᱟᱸᱭ ᱫᱚ ᱥᱤᱵᱤᱞ ᱰᱨᱮᱥ ᱛᱮᱠᱚ ᱛᱟᱦᱮᱸ ᱠᱟᱱᱟ᱾ ᱟᱯᱮ ᱚᱱᱟ ᱵᱟᱨ ᱵᱟᱨ ᱚᱱᱟ ᱯᱷᱩᱴᱮᱡᱽ ᱯᱮ ᱧᱮᱞᱟ, ᱩᱱᱠᱩ ᱫᱚ ᱚᱠᱚᱭ ᱛᱟᱦᱮᱸ ᱠᱟᱱᱟ? ᱯᱩᱞᱤᱥ ᱡᱩᱫᱤ ᱛᱟᱦᱮᱸ ᱞᱮᱱᱠᱷᱟᱱ ᱟᱵᱚ ᱵᱚᱱ ᱵᱟᱲᱟᱭᱟ ᱡᱮ ᱟᱠᱚᱣᱟᱜ ᱤᱭᱩᱱᱤᱯᱷᱚᱨᱢ ᱛᱟᱦᱮᱱᱟ, ᱟᱠᱚᱣᱟᱜ ᱱᱮᱢ ᱯᱞᱮᱴ ᱛᱟᱦᱮᱱᱟ᱾ ᱚᱱᱟ ᱪᱷᱟᱲᱟ ᱡᱟᱦᱟᱸᱭ ᱪᱮᱛᱟᱱ ᱨᱮ ᱰᱤᱭᱩᱴᱤ ᱨᱮᱦᱚᱸ ᱵᱟᱭ ᱛᱟᱦᱮᱸ ᱫᱟᱲᱮᱭᱟᱜᱼᱟ, ᱡᱟᱦᱟᱸᱭ ᱪᱮᱛᱟᱱ ᱨᱮ ᱛᱤ ᱦᱚᱸ ᱵᱟᱭ ᱞᱟᱜᱟᱣ ᱫᱟᱲᱮᱭᱟᱜᱼᱟ᱾ ᱥᱤᱠᱠᱷᱟᱢ ᱠᱷᱚᱡᱚᱜ ᱠᱷᱟᱡ ᱡᱮᱞ ᱨᱮᱢ ᱪᱟᱞᱟᱜᱼᱟ, ᱠᱩᱢᱵᱽᱲᱩᱭ ᱠᱷᱟᱡ ᱟᱢ ᱫᱚ ᱟᱢ ᱢᱚᱡᱽ ᱜᱮ ᱥᱚᱢᱟᱫᱷᱟᱱ ᱮᱢ ᱧᱟᱢᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱱᱚᱣᱟ ᱜᱚᱱᱚᱛᱟᱱᱛᱨᱤᱠ ᱫᱤᱥᱚᱢ ᱨᱮ ᱡᱟᱦᱟᱸ ᱥᱤᱠᱠᱷᱟᱢ ᱠᱷᱚᱡᱚᱜ ᱠᱟᱱᱟ, ᱡᱟᱦᱟᱸ ᱥᱟᱥᱛᱷᱚᱢ ᱠᱷᱚᱡᱚᱜ ᱠᱟᱱᱟ, ᱚᱱᱟ ᱠᱷᱚᱡ ᱢᱟᱨᱟᱝ ᱠᱟᱛᱷᱟ ᱟᱢ ᱥᱟᱱᱛᱟᱞᱤ ᱮᱰᱩᱠᱮᱥᱚᱱ ᱵᱳᱨᱰ ᱮᱢ ᱠᱷᱚᱡᱚᱜ ᱠᱟᱱᱟ, ᱚᱱᱟ ᱠᱷᱟᱹᱛᱤᱨ ᱟᱢ ᱴᱟᱨᱜᱮᱴᱞᱤ ᱡᱮᱵᱷᱟᱵᱮ ᱩᱱ ᱦᱤᱞᱳᱜ ᱯᱩᱞᱤᱥ ᱮᱠᱫᱚᱢ ᱵᱟᱨ ᱵᱟᱨ ᱞᱟᱴᱷᱤ ᱪᱟᱨᱡᱽ ᱡᱳᱨᱯᱩᱨᱵᱚᱠ, ᱯᱩᱞᱤᱥ ᱠᱷᱚᱡ ᱦᱚᱸ ᱟᱭᱢᱟ ᱡᱤᱱᱤᱥ ᱤᱧ ᱧᱮᱞ ᱟᱠᱟᱫᱟ᱾ ᱩᱱ ᱦᱤᱞᱳᱜ ᱟᱭᱢᱟ ᱫᱚ ᱯᱩᱞᱤᱥ ᱵᱟᱠᱚ ᱛᱟᱦᱮᱸ ᱠᱟᱱᱟ, ᱡᱟᱦᱟᱸᱭ ᱫᱚ ᱥᱤᱵᱤᱞ ᱰᱨᱮᱥ ᱛᱮᱠᱚ ᱛᱟᱦᱮᱸ ᱠᱟᱱᱟ᱾ ᱟᱯᱮ ᱚᱱᱟ ᱵᱟᱨ ᱵᱟᱨ ᱚᱱᱟ ᱯᱷᱩᱴᱮᱡᱽ ᱯᱮ ᱧᱮᱞᱟ, ᱩᱱᱠᱩ ᱫᱚ ᱚᱠᱚᱭ ᱛᱟᱦᱮᱸ ᱠᱟᱱᱟ? ᱯᱩᱞᱤᱥ ᱡᱩᱫᱤ ᱛᱟᱦᱮᱸ ᱞᱮᱱᱠᱷᱟᱱ ᱟᱵᱚ ᱵᱚᱱ ᱵᱟᱲᱟᱭᱟ ᱡᱮ ᱟᱠᱚᱣᱟᱜ ᱤᱭᱩᱱᱤᱯᱷᱚᱨᱢ ᱛᱟᱦᱮᱱᱟ, ᱟᱠᱚᱣᱟᱜ ᱱᱮᱢ ᱯᱞᱮᱴ ᱛᱟᱦᱮᱱᱟ᱾ ᱚᱱᱟ ᱪᱷᱟᱲᱟ ᱡᱟᱦᱟᱸᱭ ᱪᱮᱛᱟᱱ ᱨᱮ ᱰᱤᱭᱩᱴᱤ ᱨᱮᱦᱚᱸ ᱵᱟᱭ ᱛᱟᱦᱮᱸ ᱫᱟᱲᱮᱭᱟᱜᱼᱟ, ᱡᱟᱦᱟᱸᱭ ᱪᱮᱛᱟᱱ ᱨᱮ ᱛᱤ ᱦᱚᱸ ᱵᱟᱭ ᱞᱟᱜᱟᱣ ᱫᱟᱲᱮᱭᱟᱜᱼᱟ᱾